ᱜᱮᱢ ᱞᱟᱹᱭᱟ ᱡᱚᱛᱚ ᱜᱮ ᱠᱷᱟᱨᱟᱯ ᱤᱫᱤᱜ ᱠᱟᱱᱟ ᱵᱟᱹᱭ ᱵᱟᱹᱭ ᱛᱮ, ᱢᱚᱛᱞᱚᱵ ᱠᱤ ᱚᱠᱚᱭ ᱡᱟᱦᱟᱸᱭ ᱠᱚᱣᱟᱜ ᱱᱚᱡᱚᱨ ᱠᱚ ᱞᱟᱜᱟᱜ ᱠᱟᱱᱟ ᱠᱤ? ᱠᱟᱨᱮᱱᱴ ᱦᱮᱡ ᱮᱱᱟ ᱥᱮ? ᱛᱩᱯᱩ ᱦᱩᱭᱩᱜᱼᱟ᱾ ᱪᱤᱠᱟᱹᱛᱮ ᱟᱹᱰᱤ ᱮᱠᱫᱚᱢ ᱵᱷᱩᱛ ᱞᱮᱠᱟ ᱧᱮᱞᱚᱜ ᱠᱟᱱᱟ᱾ ᱪᱤᱠᱟᱹᱛᱮ ᱱᱤᱛᱚᱜ ᱜᱮ ᱥᱤᱢᱮᱱᱴ ᱠᱚᱞᱮ ᱟᱹᱜᱩ ᱠᱮᱜᱼᱟ ᱡᱷᱟᱲᱠᱷᱚᱸᱰ ᱪᱚᱠ ᱠᱷᱚᱱ᱾ ᱛᱤ ᱠᱚᱯᱮ ᱧᱮᱞ ᱮᱫᱟ? ᱯᱩᱸᱰ ᱜᱮᱭᱟ᱾ ᱱᱚᱛᱮ ᱯᱩᱨᱟᱹ ᱯᱮᱱᱴ ᱠᱚᱦᱚᱸ ᱯᱩᱸᱰ ᱜᱮᱭᱟ᱾ ᱥᱤᱛᱩᱝ ᱨᱮ ᱟᱹᱰᱤ ᱜᱷᱟᱹᱲᱤᱡ ᱤᱧ ᱛᱟᱦᱮᱸ ᱠᱟᱱᱟ, ᱵᱷᱤᱰᱤᱭᱳᱧ ᱟᱯᱞᱳᱰ ᱠᱮᱜᱼᱟ ᱥᱮ᱾ ᱛᱤᱱᱟᱹᱜ ᱵᱟᱡᱟᱜ ᱠᱟᱱ ᱛᱮ ᱱᱤᱛᱚᱜ? 12ᱴᱟ᱾ ᱯᱷᱳᱱ ᱞᱚᱞᱚ ᱜᱮ ᱛᱤᱧ, ᱦᱟᱯᱮ ᱱᱚᱰᱮᱧ ᱥᱟᱢᱵᱟᱣ ᱠᱟᱫᱮ ᱛᱤᱧ ᱜᱮ᱾ ᱱᱚᱰᱮ ᱜᱮ ᱛᱟᱦᱮᱱ ᱢᱮ ᱟᱢ ᱫᱚ᱾ ᱪᱮᱫ ᱯᱩᱨᱟᱹᱯᱩᱨᱤ ᱵᱟᱭ ᱪᱟᱞᱟᱜ ᱠᱟᱱᱟ? ᱟᱦᱟ, ᱩᱲᱤ ᱜᱮᱞᱚ᱾ ᱱᱚᱰᱮ ᱱᱚᱜᱼᱚᱭ ᱵᱟᱝ ᱡᱟᱞᱟᱣ ᱩᱛᱟᱹᱨ ᱠᱟᱱᱟ᱾ ᱟᱨ ᱱᱚᱰᱮ ᱪᱮᱫ ᱪᱚ ᱡᱟᱞᱟᱣᱮᱱᱟ? ᱛᱤᱨᱮ? ᱵᱟᱝ ᱥᱚᱭᱮᱫ ᱢᱮ? ᱦᱟᱞᱠᱟ ᱯᱷᱟᱞᱠᱟ ᱥᱚ ᱠᱟᱱᱟ᱾ ᱜᱤᱭᱚ ᱴᱷᱟᱠᱩᱨ ᱵᱟᱛᱚ᱾ ᱱᱚᱣᱟ ᱛᱮ ᱠᱟᱹᱢᱤ ᱜᱟᱱᱚᱜᱼᱟ᱾ ᱦᱤᱨᱳᱭᱤᱱ ᱵᱟᱭ ᱪᱟᱞᱟᱜ ᱠᱟᱱ ᱛᱟᱢᱟ᱾ ᱥᱴᱮᱵᱤᱞᱟᱭᱡᱟᱨ ᱞᱟᱜᱟᱣ ᱢᱮ ᱥᱮ᱾ ᱪᱚᱠᱢᱟ ᱢᱮᱱᱟᱜ? ᱱᱚᱜᱼᱚ ᱱᱚᱰᱮᱱᱟᱜ ᱵᱟᱢ ᱚᱪᱚᱜ ᱠᱟᱫᱟ᱾ ᱚᱠᱟᱨᱮ ᱟᱛᱟᱨ ᱟᱠᱟᱱᱟ? ᱱᱚᱣᱟ ᱠᱷᱟᱨᱟᱯ ᱩᱛᱟᱹᱨ ᱮᱱᱟ᱾ ᱮᱱᱟᱝ ᱠᱷᱚᱱ ᱱᱩᱭ ᱦᱚᱲ ᱫᱟᱠᱟᱭ ᱡᱚᱢᱮᱫᱟ, ᱤᱧ ᱠᱷᱚᱱ ᱦᱚᱸ ᱞᱟᱦᱟ ᱠᱷᱚᱱ ᱫᱟᱠᱟᱢ ᱡᱚᱢᱮᱫ ᱛᱟᱦᱮᱱᱟ, ᱮᱱᱛᱮ ᱨᱮᱦᱚᱸ ᱩᱱᱟᱹᱜ ᱞᱮᱴ᱾ ᱤᱧ ᱠᱷᱚᱱ ᱦᱚᱸ ᱞᱮᱴ, ᱤᱧ ᱠᱷᱚᱱ ᱦᱚᱸ ᱞᱮᱴ ᱜᱮ᱾ ᱱᱚᱣᱟᱴᱟᱜ ᱡᱟᱦᱟᱸ ᱠᱩᱞᱟᱨ ᱯᱮ ᱧᱮᱞ ᱮᱫᱟ, ᱱᱚᱣᱟ ᱫᱚ ᱮᱠᱪᱩᱭᱮᱞᱤ ᱠᱷᱟᱨᱟᱯ ᱩᱛᱟᱹᱨ ᱮᱱᱟ ᱱᱤᱛᱚᱜ ᱫᱚ᱾ ᱛᱚ ᱚᱱᱟ ᱨᱮᱭᱟᱜ ᱡᱚᱜᱟᱲ ᱢᱤᱫᱴᱟᱝ ᱦᱮᱡ ᱟᱠᱟᱱᱟ ᱱᱚᱛᱮ ᱨᱮ, ᱦᱩᱰᱤᱧ ᱯᱷᱮᱱ᱾ ᱟᱨ ᱛᱮᱦᱮᱧ ᱣᱮᱥᱮ ᱵᱷᱤ ᱵᱟᱨᱤᱜᱩᱰᱟ ᱪᱟᱞᱟᱜ ᱨᱮ ᱯᱨᱳᱜᱨᱟᱢ ᱵᱮᱱᱟᱣ ᱫᱚ ᱦᱩᱭᱩᱜ ᱠᱟᱱ ᱛᱟᱦᱮᱱᱟ, ᱞᱮᱠᱤᱱ ᱪᱮᱫ ᱯᱮ ᱞᱟᱹᱭᱟ, ᱵᱟᱹᱦᱩᱭ ᱞᱟᱹᱭᱟ ᱠᱤ ᱪᱮᱫᱟᱜ ᱱᱟᱣᱟ ᱫᱚᱵᱚᱱ ᱦᱟᱛᱟᱣᱟ, ᱱᱚᱣᱟᱴᱟᱜ ᱜᱮ ᱥᱟᱨᱟᱣ ᱦᱩᱭᱩᱜᱼᱟ᱾ ᱵᱟᱠᱷᱟᱱ ᱫᱚᱧ ᱢᱚᱱᱮᱭᱮᱫ ᱛᱟᱦᱮᱱᱟ ᱠᱤ ᱢᱤᱫᱴᱟᱝ ᱯᱷᱮᱱ ᱦᱟᱛᱟᱣ ᱨᱮᱭᱟᱜ, ᱞᱮᱠᱤᱱ ᱯᱷᱮᱱ ᱫᱚ ᱵᱟᱭ ᱦᱟᱛᱟᱣ ᱦᱩᱭᱩᱜ ᱠᱟᱱᱟ᱾ ᱛᱚ ᱱᱚᱣᱟᱴᱟᱜ ᱜᱮ ᱥᱟᱨᱟᱣ ᱦᱩᱭᱩᱜᱼᱟ, ᱛᱮᱦᱮᱧ ᱫᱚ ᱵᱟᱭ ᱥᱟᱨᱟᱣ ᱦᱩᱭᱩᱜᱼᱟ᱾ ᱪᱤᱠᱟᱹᱛᱮ ᱛᱮᱦᱮᱧ ᱫᱚ ᱣᱮᱥᱮ ᱵᱷᱤ ᱨᱤᱢᱤᱞ ᱮᱫᱟᱭ ᱟᱨ ᱠᱨᱤᱠᱮᱴ ᱠᱷᱮᱞ ᱨᱮᱭᱟᱜ ᱢᱮᱱᱟᱜᱼᱟ᱾ ᱛᱚ ᱪᱮᱫ ᱯᱮ ᱞᱟᱹᱭᱟ, ᱢᱚᱛᱞᱚᱵ ᱠᱤ ᱠᱨᱤᱠᱮᱴ ᱥᱮ ᱚᱱᱛᱚᱨ ᱵᱷᱤᱛᱨᱤ ᱨᱮ ᱩᱱᱟᱹᱜ ᱵᱷᱮᱫᱟᱣ ᱟᱠᱟᱱᱟ ᱠᱤ ᱞᱚᱜᱚᱱ ᱫᱷᱟᱨᱟ ᱵᱟᱹᱧ ᱵᱟᱹᱜᱤ ᱫᱟᱲᱮᱭᱟᱜ ᱠᱟᱱᱟ᱾ ᱛᱚ ᱪᱮᱫ ᱤᱧ ᱢᱮᱛᱟ ᱯᱮᱭᱟ, ᱛᱚ ᱚᱱᱟ ᱠᱷᱟᱹᱛᱤᱨ ᱜᱮ ᱱᱚᱣᱟ ᱨᱮᱭᱟᱜ ᱠᱟᱹᱢᱤ ᱫᱚ ᱯᱮᱱᱰᱤᱝᱚᱜᱼᱟ᱾ ᱜᱟᱯᱟ ᱥᱮᱛᱟᱜ ᱨᱮ ᱪᱟᱞᱟᱜ ᱦᱩᱭᱩᱜᱼᱟ ᱟᱨ ᱥᱟᱨᱟᱣ ᱟᱹᱜᱩ ᱦᱩᱭᱩᱜᱼᱟ᱾ ᱛᱚ ᱣᱮᱥᱮ ᱵᱷᱤ ᱠᱟᱹᱢᱤ ᱢᱟ ᱪᱟᱞᱟᱜ ᱠᱟᱱ ᱜᱮᱭᱟ, ᱛᱚ ᱚᱱᱟ ᱠᱷᱟᱹᱛᱤᱨ ᱜᱮ ᱵᱟᱹᱧ ᱢᱚᱱᱮ ᱵᱟᱲᱟ ᱞᱮᱫᱼᱟ᱾ ᱡᱩᱫᱤ ᱠᱟᱹᱢᱤ ᱵᱟᱭ ᱪᱟᱞᱟᱣ ᱠᱚᱜᱼᱟ, ᱮᱸᱰᱮᱠᱷᱟᱱ ᱫᱚ ᱠᱚᱱᱯᱷᱟᱨᱢ ᱦᱟᱛᱟᱣ ᱦᱩᱭ ᱠᱚᱜᱼᱟ ᱭᱟ ᱯᱷᱤᱨ ᱱᱚᱣᱟ ᱜᱮ ᱥᱟᱨᱟᱣ ᱦᱩᱭ ᱠᱚᱜᱼᱟ᱾ ᱟᱨ ᱱᱚᱣᱟ ᱡᱟᱦᱟᱸ ᱢᱮᱱᱟᱜᱼᱟ ᱵᱳᱨᱰ, ᱟᱨ ᱱᱚᱣᱟᱴᱟᱜ ᱦᱚᱸ ᱠᱷᱟᱨᱟᱯ ᱟᱠᱟᱱᱟ᱾ ᱱᱚᱣᱟ ᱨᱮᱦᱚᱸ ᱢᱮᱵᱤ ᱯᱷᱤᱭᱩᱡᱽ ᱩᱲᱟᱹᱣ ᱮᱱᱟ ᱥᱮ ᱪᱤᱠᱟᱹᱭᱮᱱᱟ, ᱞᱮᱠᱤᱱ ᱚᱠᱟ ᱨᱮᱦᱚᱸ ᱠᱟᱨᱮᱱᱴ ᱜᱮ ᱵᱟᱭ ᱦᱤᱡᱩᱜ ᱠᱟᱱᱟ᱾ ᱛᱮᱦᱮᱧ ᱡᱟᱦᱟᱸ ᱢᱳᱥᱚᱢ ᱯᱮ ᱧᱮᱞ ᱮᱫᱟ, ᱱᱚᱛᱮ ᱫᱚ ᱤᱧ ᱢᱟᱢᱟ ᱚᱲᱟᱜ ᱠᱟᱱᱟ, ᱱᱚᱛᱮ ᱫᱚ ᱠᱟᱹᱡ ᱯᱷᱟᱸᱠᱟ ᱧᱚᱜ ᱜᱮᱭᱟ, ᱟᱨ ᱱᱚᱛᱮ ᱫᱚ ᱠᱟᱱᱟ ᱢᱟᱱᱥᱩᱲᱤᱭᱟᱹ ᱥᱮᱫ, ᱱᱚᱛᱮ ᱫᱚ ᱠᱟᱹᱡ ᱨᱤᱢᱤᱞ ᱧᱚᱜ ᱜᱮᱭᱟ᱾ ᱟᱞᱮᱭᱟᱜ ᱵᱚᱦᱚᱜ ᱪᱮᱛᱟᱱ ᱨᱮᱦᱚᱸ ᱨᱤᱢᱤᱞ ᱜᱮᱭᱟ, ᱠᱷᱟᱹᱞᱤ ᱱᱮᱛᱮ ᱠᱷᱚᱱ ᱦᱟᱱᱛᱮ ᱠᱟᱹᱡ ᱠᱟᱹᱡ ᱢᱮᱱᱟᱜᱼᱟ, ᱟᱨ ᱱᱚᱛᱮ ᱡᱟᱹᱥᱛᱤ ᱢᱮᱱᱟᱜᱼᱟ᱾ ᱱᱚᱛᱮ ᱫᱚ ᱮᱠᱫᱚᱢ ᱜᱮ ᱠᱷᱟᱹᱞᱤ ᱧᱚᱜ ᱜᱮᱭᱟ, ᱢᱟᱱᱮ ᱠᱷᱮᱞ ᱫᱚ ᱜᱟᱱᱚᱜ ᱜᱮᱭᱟ᱾ ᱚᱱᱟᱴᱟᱜ ᱵᱳᱨᱰ ᱢᱤᱫ ᱫᱷᱟᱣ ᱞᱟᱝ ᱨᱟᱲᱟ ᱜᱮᱰᱟ ᱥᱮ, ᱡᱩᱫᱤ ᱚᱱᱟ ᱵᱳᱨᱰ ᱴᱷᱤᱠ ᱜᱮ ᱠᱷᱟᱱ ᱫᱚ ᱴᱷᱤᱠ ᱜᱮᱭᱟ, ᱵᱟᱠᱷᱟᱱ ᱫᱚ ᱱᱟᱣᱟᱱᱟᱜ ᱧᱮᱞ ᱦᱩᱭᱩᱜᱼᱟ᱾ ᱢᱮᱵᱤ ᱯᱷᱤᱭᱩᱡᱽ ᱜᱮ ᱩᱲᱟᱹᱣ ᱠᱟᱱᱟ ᱢᱚᱱᱮ ᱵᱟᱲᱟᱭ ᱫᱟᱹᱧ, ᱚᱱᱟ ᱨᱮᱦᱚᱸ ᱪᱤᱠᱟᱹᱛᱮ ᱯᱷᱤᱭᱩᱡᱽ ᱧᱟᱢᱚᱜᱼᱟ? ᱵᱟᱥ᱾ ᱠᱩᱞᱟᱨ ᱢᱮᱱᱟᱜᱼᱟ, ᱚᱱᱟ ᱫᱚ ᱚᱱᱟ ᱠᱷᱟᱹᱛᱤᱨ ᱛᱮ ᱢᱚᱱᱮ ᱵᱟᱲᱟᱭ ᱠᱷᱟᱨᱟᱯ ᱮᱱᱟ, ᱪᱤᱠᱟᱹᱛᱮ ᱦᱚᱞᱟ ᱢᱟᱫᱷᱮᱨ ᱥᱮ ᱵᱷᱳᱞᱴᱮᱡᱽ ᱢᱮᱱᱟᱜᱼᱟ, ᱚᱱᱟ ᱟᱯ ᱮᱱᱰ ᱰᱟᱣᱩᱱ ᱠᱟᱱᱟ, ᱛᱚ ᱚᱱᱟ ᱠᱷᱟᱹᱛᱤᱨ ᱜᱮ ᱢᱚᱱᱮ ᱵᱟᱲᱟᱭ ᱫᱟ ᱠᱤ ᱠᱷᱟᱨᱟᱯ ᱮᱱᱟ ᱯᱟᱞᱮ᱾ ᱟᱨ ᱫᱤᱱ ᱵᱮᱲᱟ ᱨᱮᱢᱟ ᱱᱚᱨᱢᱟᱞ ᱥᱴᱮᱵᱤᱞᱟᱭᱡᱟᱨ ᱵᱟᱭ ᱞᱟᱜᱟᱣ ᱦᱩᱭᱩᱜᱼᱟ, ᱧᱤᱫᱟᱹ ᱵᱮᱲᱟ ᱜᱮ ᱞᱟᱜᱟᱣ ᱦᱩᱭᱩᱜᱼᱟ᱾ ᱛᱚ ᱫᱤᱱ ᱵᱮᱲᱟ ᱨᱮ ᱢᱤᱫ ᱫᱷᱟᱣ ᱵᱟᱨ ᱫᱷᱟᱣ ᱚᱱᱠᱟ ᱦᱩᱭᱩᱜ ᱠᱟᱱ ᱛᱟᱦᱮᱱᱟ, ᱚᱱᱟ ᱠᱷᱟᱹᱛᱤᱨ ᱛᱮ ᱯᱟᱞᱮ ᱪᱚ ᱚᱱᱟ ᱦᱚᱸ ᱜᱤᱭᱟᱹᱭᱮᱱᱟ᱾ ᱱᱚᱣᱟ ᱧᱮᱞ ᱦᱩᱭ ᱞᱮᱱᱜᱮ, ᱱᱚᱣᱟ ᱪᱤᱠᱟᱹ ᱠᱟᱱᱟ? ᱚᱠᱟᱨᱮᱢ ᱫᱚᱦᱚ ᱠᱟᱜᱼᱟ ᱥᱠᱨᱩ ᱰᱨᱟᱭᱵᱷᱟᱨ? ᱭᱟ, ᱚᱲᱟᱜ ᱨᱮᱫᱚ ᱚᱠᱟᱨᱮ? ᱴᱮᱵᱚᱞ ᱨᱮ, ᱴᱮᱵᱚᱞ ᱨᱮ᱾ ᱱᱚᱛᱮ ᱨᱮ ᱢᱮᱱᱟᱜᱼᱟ᱾ ᱟᱢᱟᱜ ᱡᱟᱦᱟᱱᱟᱜ ᱜᱮᱢ ᱫᱚᱦᱚᱭᱟ, ᱤᱧ ᱢᱟ ᱧᱟᱢ ᱜᱮ ᱵᱟᱹᱧ ᱧᱟᱢ ᱛᱟᱢᱟ᱾ ᱚᱠᱟ ᱠᱚᱨᱮ ᱡᱮᱢ ᱫᱚᱦᱚᱭᱟ? ᱚᱠᱚᱨᱮ? ᱱᱚᱰᱮ ᱪᱮᱫ ᱪᱮᱫ ᱢᱮᱱᱟᱜ ᱛᱤᱧᱟᱹ? ᱪᱟᱹᱠᱩ ᱠᱚ ᱢᱮᱱᱟᱜ ᱛᱤᱧᱟᱹ᱾ ᱱᱚᱜᱼᱚᱭ ᱢᱮᱱᱟᱜ ᱛᱤᱧᱟᱹ, ᱱᱚᱜᱼᱚᱭ ᱢᱮᱱᱟᱜ ᱛᱤᱧᱟᱹ᱾ ᱱᱚᱣᱟ ᱫᱮ, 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 ᱚᱱᱟ ᱵᱮᱠᱟᱨ ᱚᱸᱰᱮᱢ ᱤᱭᱟᱹᱭᱮᱜᱼᱟ᱾ ᱯᱟᱸᱡᱟᱭ, ᱯᱟᱸᱡᱟᱭ ᱢᱮ, ᱫᱚᱦᱚ ᱜᱤᱰᱤ ᱟᱠᱟᱫ ᱛᱮ ᱜᱚᱴᱟᱭ ᱯᱟᱸᱡᱟᱭᱮᱫᱟ᱾ ᱤᱧᱤᱧ ᱫᱚᱦᱚ ᱟᱠᱟᱫᱟ᱾ ᱚᱠᱚᱭ ᱫᱚᱦᱚ ᱠᱮᱜᱼᱟᱭ? ᱟᱢ᱾ ᱦᱳᱭ, ᱤᱧ ᱜᱮ᱾ ᱡᱟᱦᱟᱱᱟᱜ ᱜᱮ ᱢᱟᱱᱮ ᱤᱧ ᱜᱮ᱾ ᱱᱤᱛᱚᱜ ᱱᱚᱣᱟ ᱧᱮᱞ ᱦᱩᱭᱩᱜᱼᱟ ᱠᱤ ᱱᱚᱣᱟ ᱠᱷᱟᱨᱟᱯ ᱟᱠᱟᱱᱟ ᱥᱮ ᱵᱮᱥ ᱜᱮᱭᱟ᱾ ᱪᱤᱠᱟᱹᱛᱮ ᱱᱚᱣᱟ ᱨᱮ ᱠᱟᱨᱮᱱᱴ ᱱᱚᱛᱮᱱᱟᱜ ᱵᱟᱭ ᱦᱤᱡᱩᱜ ᱠᱟᱱᱟ᱾ ᱟᱨ ᱱᱚᱰᱮ ᱢᱮᱱ ᱨᱮᱫᱚ ᱫᱮᱠᱷᱟᱣᱮᱫ ᱜᱮᱭᱟ, ᱞᱮᱠᱤᱱ ᱱᱚᱛᱮ ᱡᱟᱦᱟᱸ ᱢᱮᱱᱟᱜᱼᱟ ᱥᱮ, ᱚᱱᱟ ᱨᱮ ᱚᱠᱟ ᱨᱮᱦᱚᱸ ᱠᱟᱨᱮᱱᱴ ᱵᱟᱭ ᱦᱤᱡᱩᱜ ᱠᱟᱱᱟ᱾ ᱠᱟᱱᱮᱠᱥᱚᱱ ᱢᱟ ᱡᱚᱛᱚ ᱱᱟᱯᱟᱭ ᱜᱮᱭᱟ᱾ ᱱᱚᱰᱮ ᱫᱚ ᱞᱟᱭᱤᱴ ᱡᱩᱞᱩᱜ ᱠᱟᱱᱟ, ᱧᱮᱞ ᱯᱮ ᱞᱟᱛᱟᱨ ᱠᱷᱚᱱ᱾ ᱛᱤᱧᱟᱹ ᱥᱮ ᱪᱮᱫ? ᱦᱟᱞᱠᱟ ᱦᱟᱞᱠᱟ, ᱢᱟᱱᱮ ᱩᱱᱟᱹᱜ ᱫᱚ ᱵᱟᱝ, ᱦᱟᱞᱠᱟ ᱦᱟᱞᱠᱟ᱾ ᱡᱚᱛᱚ ᱨᱮ ᱠᱟᱨᱮᱱᱴ ᱦᱤᱡᱩᱜ ᱠᱟᱱ ᱜᱮᱭᱟ᱾ ᱛᱚ ᱱᱤᱛᱚᱜ ᱞᱟᱜᱟᱣ ᱠᱟᱛᱮ ᱵᱚᱱ ᱪᱮᱠᱟ ᱠᱤ ᱠᱟᱹᱢᱤᱭᱟᱭ ᱥᱮ ᱵᱟᱝ ᱜᱮ᱾ ᱵᱟᱥ ᱠᱟᱴ᱾ ᱪᱮᱫ ᱮᱢ ᱞᱟᱹᱭᱟ, ᱡᱚᱛᱚ ᱜᱮ ᱠᱷᱟᱨᱟᱯ ᱤᱫᱤᱜ ᱠᱟᱱᱟ ᱵᱟᱹᱭ ᱵᱟᱹᱭ ᱛᱮ᱾ ᱢᱚᱛᱞᱚᱵ ᱠᱤ ᱚᱠᱚᱭ ᱡᱟᱦᱟᱸᱭ ᱠᱚᱣᱟᱜ ᱱᱚᱡᱚᱨ ᱠᱚ ᱞᱟᱜᱟᱜ ᱠᱟᱱᱟ ᱠᱤ? ᱦᱮᱸ, ᱠᱩᱞᱟᱨ ᱠᱷᱟᱨᱟᱯ ᱮᱱᱟ, ᱱᱚᱣᱟ ᱵᱳᱨᱰ ᱦᱚᱸ ᱠᱷᱟᱨᱟᱯ ᱮᱱᱟ, ᱟᱨᱚ ᱪᱮᱫ ᱠᱚ ᱵᱟᱹᱭ ᱵᱟᱹᱭ ᱛᱮ ᱠᱷᱟᱨᱟᱯ ᱤᱫᱤᱜᱼᱟ, ᱢᱚᱛᱞᱚᱵ ᱩᱭᱦᱟᱹᱨ ᱵᱟᱹᱧ ᱫᱟᱲᱮᱭᱟᱜ ᱠᱟᱱᱟ ᱱᱤᱛᱚᱜ ᱫᱚ᱾ ᱟᱫᱚ ᱪᱟᱯᱟᱫ ᱜᱤᱰᱤ ᱠᱟᱜ ᱦᱩᱭᱩᱜᱼᱟ ᱵᱟᱠᱷᱟᱱ᱾ ᱱᱚᱣᱟᱴᱟᱜ ᱫᱚ ᱱᱚᱰᱮ ᱫᱚᱦᱚᱭ ᱢᱮᱭᱟ, ᱢᱚᱛᱞᱚᱵ ᱢᱤᱫ ᱵᱟᱨ ᱫᱤᱱ ᱞᱟᱹᱜᱤᱫ ᱱᱩᱭ ᱫᱚ ᱢᱮᱦᱢᱟᱱᱮ ᱵᱮᱱᱟᱣ ᱠᱟᱱᱟ ᱦᱟᱸᱜ᱾ ᱯᱷᱳᱱ ᱠᱚ ᱡᱚᱛᱚᱣᱟᱜ ᱱᱚᱰᱮ ᱜᱮ ᱢᱮᱱᱟᱜ ᱫᱚ᱾ ᱱᱟᱥᱟ ᱢᱮᱥᱟ, ᱢᱮᱥᱟ, ᱢᱮᱥᱟ᱾ ᱱᱚᱰᱮ ᱯᱟᱝᱠᱷᱟᱧ ᱫᱚᱦᱚ ᱞᱟᱹᱜᱤᱫ᱾ ᱚᱱᱟᱴᱟᱜ ᱫᱚ ᱮᱴᱟᱜ ᱨᱮ ᱫᱚᱦᱚᱭ ᱢᱮᱥᱮ ᱵᱚᱨᱚᱝ᱾ ᱚᱸᱰᱮ ᱫᱚᱦᱚ ᱠᱟᱛᱮ ᱪᱮᱫ ᱡᱮᱢ ᱪᱤᱠᱟᱹᱭ ᱞᱟᱹᱜᱤᱫ? ᱟᱢ ᱫᱚ ᱥᱚᱱᱟᱢ ᱡᱟᱦᱟᱱᱟᱜ ᱡᱤᱱᱤᱥ ᱵᱟᱢ ᱵᱟᱲᱟᱭᱟ ᱥᱮ ᱪᱮᱫ? ᱚᱱᱟ ᱛᱮᱫᱚ ᱥᱚᱣᱟ ᱵᱟᱝ? ᱚᱱᱟ ᱛᱮᱫᱚ ᱢᱟᱱᱮ ᱦᱳᱭ, ᱵᱟᱠᱷᱨᱟ ᱥᱚ, ᱚᱱᱟ ᱯᱞᱟᱥᱴᱤᱠ ᱵᱟᱦᱟ ᱫᱚ ᱚᱱᱮ ᱥᱚᱣᱟ ᱵᱟᱝ? ᱥᱚ ᱫᱚ ᱵᱟᱝᱟ, ᱥᱚ᱾ ᱵᱟᱥ᱾ ᱳ᱾ ᱱᱚᱰᱮ ᱡᱟᱦᱟᱸ ᱯᱷᱮᱱ ᱢᱮᱱᱟᱜᱼᱟ ᱥᱮ, ᱪᱤᱠᱟᱹᱭᱟᱞᱟᱝ, ᱦᱟᱱᱮ ᱵᱷᱤᱛ ᱨᱮᱞᱟᱝ ᱴᱟᱸᱜᱟᱣ ᱠᱟᱜᱼᱟ, ᱵᱩᱡᱷᱟᱹᱣ ᱠᱮᱜᱼᱟᱢ ᱥᱮ? ᱟᱨ ᱞᱟᱝ ᱨᱳᱴᱮᱴ ᱦᱚᱪᱚᱭᱟ, ᱦᱟᱱᱛᱮ ᱠᱷᱚᱱ ᱱᱟᱛᱮ, ᱦᱟᱱᱛᱮ ᱠᱷᱚᱱ ᱱᱟᱛᱮ, ᱢᱟᱱᱮ ᱠᱟᱴᱟ ᱠᱷᱚᱱ ᱪᱮᱛᱟᱱ ᱮᱠᱫᱚᱢ ᱥᱚᱵ ᱥᱚᱢᱚᱭ ᱦᱟᱣᱟ᱾ ᱦᱚᱸ ᱥᱮ ᱵᱟᱝ? ᱟᱢ ᱞᱟᱹᱭ ᱢᱮᱥᱮ, ᱢᱟᱱᱮ ᱛᱟᱜᱲᱟ ᱧᱚᱜ ᱵᱩᱡᱷᱟᱹᱣ ᱠᱚᱜᱼᱟ ᱥᱮ ᱵᱟᱝ ᱜᱮ? ᱤᱧ ᱦᱚᱸᱧ ᱩᱭᱦᱟᱹᱨᱮᱫ ᱛᱟᱦᱮᱸᱫ᱾ ᱤᱧ ᱦᱚᱸᱧ ᱩᱭᱦᱟᱹᱨᱮᱫ ᱜᱮ ᱛᱟᱦᱮᱱᱟ, ᱱᱤᱛᱚᱜ ᱱᱟᱧ ᱞᱟᱹᱭᱫᱟ᱾ ᱱᱩᱭ ᱦᱚᱸ ᱵᱮᱥ ᱜᱮ ᱦᱟᱣᱟᱭ ᱮᱢᱚᱜ ᱠᱟᱱᱟ, ᱩᱱᱟᱹᱜ ᱵᱟᱹᱲᱤᱡ ᱦᱚᱸ ᱵᱟᱝ ᱜᱮ, ᱢᱚᱛᱞᱚᱵ ᱠᱤ ᱟᱪᱪᱷᱟ ᱠᱷᱟᱥᱟ ᱦᱟᱸᱰᱮ ᱮᱱᱟᱝ ᱤᱧ ᱦᱟᱣᱟᱭᱮᱫ ᱛᱟᱦᱮᱱᱟ, ᱚᱱᱟ ᱠᱚᱬ ᱫᱷᱟᱹᱨᱤᱡ ᱪᱟᱞᱟᱜ ᱠᱟᱱ ᱛᱟᱦᱮᱱᱟ ᱯᱩᱨᱟᱹ ᱥᱯᱤᱰ ᱛᱮᱜᱮ ᱚᱱᱟ ᱦᱚᱸ᱾ ᱦᱮᱞᱢᱮᱴ ᱫᱚ ᱠᱚᱢᱯᱟᱞᱥᱟᱨᱤ ᱤᱫᱤ ᱦᱩᱭᱩᱜᱼᱟ, ᱪᱤᱠᱟᱹᱛᱮ ᱡᱚᱠᱷᱚᱱ ᱤᱧ ᱢᱟᱢᱟ ᱚᱲᱟᱜ ᱠᱷᱚᱱᱤᱧ ᱦᱤᱡᱩᱜᱼᱟ ᱥᱮ, ᱩᱱ ᱫᱚ ᱚᱞᱨᱮᱰᱤ ᱯᱟᱭᱛᱟᱝ ᱯᱩᱭᱛᱩᱝ ᱠᱚᱜᱼᱟ᱾ ᱛᱚ ᱩᱱ ᱡᱚᱠᱷᱚᱡ ᱱᱚᱣᱟᱴᱟᱜ ᱦᱮᱞᱢᱮᱴ ᱟᱹᱰᱤ ᱜᱮ ᱠᱟᱹᱢᱤᱭᱟ᱾ ᱪᱤᱠᱟᱹᱛᱮ ᱡᱟᱦᱟᱸᱭ ᱧᱤᱫᱟᱹ ᱵᱟᱠᱚ, ᱪᱤᱞᱤ ᱠᱚ ᱢᱮᱛᱟ ᱠᱚᱣᱟ ᱩᱱᱠᱩ ᱫᱚ? ᱡᱟᱦᱟᱸ ᱡᱩᱡᱩ ᱥᱮ ᱪᱤᱞᱤ ᱛᱤᱡᱩ ᱠᱚ ᱠᱚ ᱩᱰᱟᱹᱣ ᱵᱟᱲᱟᱜᱼᱟ, ᱩᱱᱠᱩ ᱠᱷᱚᱱ ᱱᱚᱣᱟ ᱛᱮ ᱵᱟᱧᱪᱟᱣ ᱤᱧᱟ, ᱛᱟᱠᱤ ᱢᱮᱫᱦᱟ ᱨᱮ ᱵᱟᱠᱚ ᱦᱤᱡᱩᱜᱼᱟ ᱟᱨ ᱞᱚᱜᱚᱱ ᱫᱷᱟᱨᱟᱧ ᱦᱮᱡ ᱫᱟᱲᱮᱭᱟᱜᱼᱟ᱾ ᱫᱟᱜ ᱦᱤᱡᱩᱜᱼᱟ ᱥᱮ ᱪᱮᱫ, ᱚᱱᱟᱜᱤᱧ ᱪᱤᱱᱛᱟᱹᱭᱮᱫᱼᱟ, ᱵᱟᱠᱷᱟᱱ ᱪᱟᱞᱟᱣ ᱦᱚᱸ ᱵᱟᱭ ᱜᱟᱱᱚᱜᱼᱟ, ᱯᱷᱟᱥᱟᱣ ᱩᱛᱟᱹᱨᱚᱜ ᱟᱹᱧ ᱚᱱᱛᱮ ᱨᱮ᱾ ᱜᱟᱹᱰᱤ ᱨᱮ ᱯᱮᱴᱨᱳᱞ ᱦᱚᱸ ᱪᱟᱵᱟ ᱟᱠᱟᱱᱟ᱾ ᱪᱮᱫ ᱯᱟᱹᱪᱷᱞᱟᱹᱜ ᱢᱮ, ᱯᱟᱹᱪᱷᱞᱟᱹᱜ ᱢᱮ᱾ ᱱᱤᱛᱚᱜ ᱢᱟ ᱦᱟᱱᱛᱮ ᱡᱟᱹᱥᱛᱤ ᱜᱮ ᱨᱤᱢᱤᱞ ᱧᱮᱞᱚᱜ ᱠᱟᱱᱟ᱾ ᱛᱟᱦᱚᱞᱮᱧ ᱯᱷᱳᱱ ᱟᱠᱚ ᱞᱮᱜᱮ, ᱡᱩᱫᱤ ᱫᱟᱜᱮᱫ ᱠᱷᱟᱱ ᱫᱚ ᱵᱟᱹᱧ ᱪᱟᱞᱟᱜᱼᱟ᱾ ᱠᱳᱨᱳᱱᱟ ᱠᱚ ᱧᱟᱢ ᱟᱠᱟᱫ ᱢᱮ ᱥᱮ ᱪᱮᱫ ᱟᱢ ᱫᱚ? ᱟᱫᱚ ᱰᱟᱠᱴᱚᱨ ᱚᱲᱟᱜ ᱜᱮ ᱵᱟᱢ ᱪᱟᱞᱟᱜ ᱠᱟᱱᱟ, ᱪᱮᱫᱟᱜ ᱵᱟᱢ ᱨᱩᱣᱟᱹᱜᱼᱟ ᱟᱫᱚ? ᱦᱚᱞᱟᱱᱟᱜ ᱨᱟᱱ ᱢᱟ ᱠᱷᱟᱹᱞᱤ ᱜᱮ ᱵᱟᱝ ᱞᱟᱜᱟᱣ ᱞᱮᱱᱟ᱾ ᱤᱱᱠᱟᱹ ᱜᱮ ᱧᱤᱫᱟᱹ ᱥᱚᱠᱛᱚ ᱦᱟᱹᱥᱩ ᱠᱤᱫᱤᱧᱟ, ᱥᱚᱠᱛᱚ ᱦᱟᱹᱥᱩ ᱠᱤᱫᱤᱧᱟ᱾ ᱢᱤᱫ ᱨᱟᱱᱤᱧ ᱡᱚᱢ ᱠᱮᱜᱼᱟ, ᱤᱱᱟᱹᱛᱮ ᱠᱟᱹᱴᱤᱡ ᱤᱧ ᱟᱨᱟᱢ ᱠᱮᱜᱼᱟ᱾ 102 ᱛᱟᱦᱮᱸ ᱞᱮᱱᱟ ᱨᱩᱣᱟᱹ, ᱪᱮᱫ ᱠᱟ ᱟᱠᱯᱟᱠ ᱜᱚᱡ ᱜᱚᱡ ᱤᱧ ᱟᱹᱭᱠᱟᱹᱣ ᱠᱮᱫᱟ᱾ ᱟᱨ ᱠᱳᱨᱳᱱᱟ ᱠᱚ ᱴᱮᱥᱴ ᱦᱚᱪᱚᱜ ᱢᱮ, ᱯᱟᱞᱮ ᱠᱳᱨᱳᱱᱟ ᱠᱚ ᱧᱟᱢ ᱟᱠᱟᱫ ᱢᱮ᱾ ᱵᱟᱝ᱾ ᱥᱟᱦᱮᱫ ᱫᱟᱲᱮᱭᱟᱜ ᱠᱟᱱᱟᱢ ᱥᱮ ᱵᱟᱝ ᱜᱮ? ᱥᱟᱦᱮᱫ ᱫᱟᱲᱮᱭᱟᱜ, ᱱᱤᱛᱚᱜ ᱫᱚ ᱟᱫᱚ ᱵᱮᱥ ᱜᱤᱧ ᱵᱩᱡᱷᱟᱹᱣᱮᱫ ᱫᱚ᱾ ᱦᱮᱸ᱾ ᱟᱨ ᱪᱮᱫ ᱟᱫᱚ ᱛᱩᱯᱩᱱ ᱞᱮ ᱢᱮᱱ ᱛᱟᱦᱮᱱᱟ? ᱛᱩᱯᱩᱱᱟᱜ ᱵᱚᱦᱚᱜ ᱵᱟᱹᱧ ᱟᱹᱨᱩᱵ ᱠᱮᱫ, ᱵᱚᱦᱚᱜ ᱞᱮ᱾ ᱩᱱᱤ ᱜᱤᱫᱽᱨᱟᱹ ᱫᱚ ᱚᱠᱟᱭᱮᱱᱟᱭ? ᱚᱠᱟᱛᱮ, ᱢᱟᱢᱚ ᱚᱲᱟᱜ? ᱪᱮᱫ? ᱡᱤᱞ ᱠᱟᱱᱟ ᱥᱮ? ᱯᱩᱞᱴᱤ, ᱯᱩᱞᱴᱤ ᱜᱮᱢ ᱠᱩᱥᱤᱭᱟᱜᱼᱟ? ᱦᱟᱱᱟ ᱯᱩᱞᱴᱤ ᱩᱛᱩᱭ ᱢᱮ ᱞᱚᱜᱚᱱ ᱫᱷᱟᱨᱟ᱾ ᱞᱟᱭᱤᱱ ᱫᱚ ᱛᱤᱱ ᱠᱷᱚᱱ ᱵᱟᱹᱱᱩᱜᱼᱟ ᱞᱟᱭᱤᱱ? ᱦᱤᱡᱩᱜ ᱠᱟᱱᱟ, ᱥᱮᱱᱚᱜ ᱠᱟᱱᱟ᱾ ᱡᱟᱥᱴ ᱱᱤᱛᱚᱜ ᱱᱟ ᱠᱟᱨᱮᱱᱴ ᱦᱤᱡᱩᱜ ᱠᱟᱱᱟ, ᱱᱤᱛᱚᱜ 7 ᱵᱟᱡᱟᱜ ᱠᱟᱱᱟ᱾ ᱟᱨ ᱛᱮᱦᱮᱧ ᱫᱚ ᱟᱹᱰᱤ ᱞᱚᱜᱚᱱ ᱜᱮ ᱦᱮᱡ ᱮᱱᱟ, ᱪᱤᱠᱟᱹᱛᱮ ᱛᱮᱦᱮᱧ ᱫᱚ ᱢᱚᱛᱞᱚᱵ ᱢᱳᱥᱚᱢ ᱠᱷᱟᱨᱟᱯ ᱮᱱᱟ, ᱫᱚᱢᱮ ᱫᱟᱜ ᱮ ᱡᱚᱨᱚ ᱠᱮᱜᱼᱟ, ᱚᱱᱟ ᱠᱷᱟᱹᱛᱤᱨ ᱛᱮ ᱠᱷᱮᱞ ᱦᱚᱸ ᱵᱟᱭ ᱜᱟᱱ ᱞᱮᱱᱟ᱾ ᱟᱨ ᱠᱟᱹᱡ ᱪᱤᱠᱮᱱ ᱟᱹᱜᱩ ᱦᱩᱭ ᱞᱮᱱ ᱛᱟᱦᱮᱱᱟ, ᱟᱨ ᱛᱮᱦᱮᱧ ᱫᱚᱞᱮ ᱥᱚᱲᱮ ᱟᱠᱟᱫᱼᱟ᱾ ᱛᱚ ᱥᱤᱢᱟ ᱦᱟᱜ ᱪᱮᱱᱮᱞ ᱨᱮᱯᱮ ᱧᱮᱞ ᱫᱟᱲᱮᱭᱟᱜᱼᱟ ᱠᱤ ᱥᱚᱲᱮ ᱪᱮᱫ ᱞᱮᱠᱟ ᱵᱮᱱᱟᱣ ᱞᱮᱫ ᱛᱟᱦᱮᱱᱟ ᱛᱮᱦᱮᱧ, ᱟᱨ ᱪᱮᱫ ᱞᱮᱠᱟ ᱥᱤᱵᱤᱞ ᱠᱟᱱᱟ ᱩᱱᱤᱭᱟᱜ ᱵᱞᱚᱜ ᱨᱮᱜᱮ ᱴᱮᱥᱴᱚᱜᱼᱟ ᱦᱟᱸᱜ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹᱱ ᱠᱟᱱᱟ, ᱱᱤᱝᱠᱟᱹ ᱜᱮ ᱛᱟᱦᱮᱱ ᱠᱟᱱᱟ᱾ ᱪᱤᱠᱟᱹᱛᱮ ᱢᱚᱛᱞᱚᱵ ᱦᱟᱨᱮᱠ ᱫᱤᱱ ᱫᱚ ᱠᱷᱟᱥ ᱫᱷᱟᱨᱟ ᱵᱷᱤᱰᱤᱭᱳ ᱫᱚ ᱵᱟᱭ ᱫᱟᱲᱮᱭᱟᱜᱼᱟ᱾ ᱪᱤᱠᱟᱹᱛᱮ ᱱᱤᱡᱮᱭᱟᱜ ᱫᱚ ᱱᱚᱨᱢᱟᱞ ᱞᱟᱭᱤᱯᱷ ᱠᱟᱱᱟ, ᱱᱚᱨᱢᱟᱞ ᱞᱟᱭᱤᱯᱷ ᱨᱮ ᱡᱟᱦᱟᱸ ᱠᱤᱪᱷᱩ ᱜᱮ ᱦᱩᱭᱩᱜ ᱠᱟᱱᱟ ᱚᱱᱟᱜᱤᱧ ᱥᱮᱭᱟᱨ ᱫᱟᱲᱮᱭᱟᱜ ᱠᱟᱱᱟ᱾ ᱟᱨ ᱪᱮᱫ ᱤᱧ ᱪᱤᱠᱟᱹ ᱫᱟᱲᱮᱭᱟᱜᱼᱟ? ᱪᱮᱥᱴᱟ ᱦᱩᱭᱩᱜᱼᱟ ᱯᱷᱤᱭᱩᱪᱟᱨ ᱨᱮ ᱵᱷᱟᱜᱮ ᱵᱷᱟᱜᱮ ᱵᱞᱚᱜ ᱠᱚ ᱵᱮᱱᱟᱣ᱾ ᱟᱨ ᱵᱟᱥ ᱛᱮᱦᱮᱧᱟᱜ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜ ᱠᱟᱱᱟ ᱛᱚᱵᱮ ᱰᱤᱥᱞᱟᱭᱤᱠ ᱠᱟᱜ ᱛᱟᱵᱚᱱ ᱯᱮ᱾ ᱵᱟᱫ ᱵᱟᱹᱠᱤ ᱡᱩᱫᱤ ᱡᱟᱦᱟᱱᱟᱜ ᱠᱚ ᱨᱟᱭ ᱠᱚᱯᱮ ᱤᱢᱟᱹᱧᱟ ᱛᱚ ᱯᱷᱤᱨ ᱠᱚᱢᱮᱱᱴ ᱛᱟᱵᱚᱱ ᱯᱮ᱾ ᱟᱨ ᱵᱟᱫ ᱵᱟᱹᱠᱤ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱭ ᱵᱟᱭ᱾ ᱥᱟᱵᱥᱠᱨᱟᱭᱤᱵ ᱠᱟᱜ ᱛᱟᱵᱚᱱ ᱯᱮ ᱜᱮ, ᱪᱤᱠᱟᱹᱛᱮ ᱢᱮ ᱵᱤ ᱦᱩᱭ ᱫᱟᱲᱮᱭᱟᱜᱼᱟ ᱞᱟᱦᱟ ᱴᱨᱟᱵᱷᱮᱞᱤᱝ ᱵᱷᱤᱰᱤᱭᱳ ᱠᱚᱧ ᱵᱮᱱᱟᱣ ᱠᱷᱟᱱ ᱦᱟᱸᱜ᱾ ᱵᱟᱭ ᱵᱟᱭ᱾ ᱟᱢ ᱫᱤᱥᱟᱹᱛᱮ ᱜᱟᱛᱮᱧ